ᱟᱨ ᱢᱮᱱᱟᱜᱼᱟ? ᱵᱷᱤᱛᱚᱨ ᱠᱚᱨᱮ ᱢᱮᱱᱟᱜ ᱜᱮᱭᱟ ᱠᱤᱱᱛᱩ᱾ ᱢᱟᱢᱟ ᱜᱚᱭ ᱢᱮᱱᱫᱟ ᱱᱚᱣᱟ ᱢᱟᱹᱨᱤᱪ ᱫᱚ ᱪᱚᱴ ᱥᱮᱫ ᱡᱚ ᱠᱟᱱᱟ᱾ ᱢᱟᱢᱟ ᱜᱚ ᱫᱚ ᱱᱚᱸᱰᱮ ᱵᱷᱟᱹᱡᱤᱭᱮᱫᱟᱭ᱾ ᱟᱨ ᱯᱟᱥᱮ ᱨᱮ ᱛᱤᱸᱜᱩ ᱠᱟᱱ ᱛᱮ ᱚᱱᱟ ᱫᱚ ᱟᱞᱚᱯᱮ ᱢᱮᱱᱟ ᱡᱮ ᱩᱱᱤ ᱜᱤᱧ ᱵᱷᱟᱹᱡᱤ ᱦᱚᱪᱚ ᱠᱮᱫᱮᱭᱟ, ᱤᱧ ᱜᱤᱧ ᱵᱷᱟᱹᱡᱤ ᱠᱮᱫᱟ᱾ ᱛᱚ ᱦᱚᱞᱟ ᱡᱟᱦᱟᱸ ᱦᱚᱭ ᱫᱟᱜ ᱦᱮᱡ ᱮᱱᱟ, ᱚᱱᱟᱛᱮ ᱡᱚᱛᱚ ᱚᱱᱟ ᱵᱟᱲᱜᱮ ᱨᱮᱱᱟᱜ ᱡᱚᱛᱚ ᱡᱟᱦᱟᱸ ᱮᱴᱮᱫ ᱠᱚ ᱛᱟᱦᱮᱸ ᱠᱟᱱᱟ, ᱥᱚᱵ ᱜᱩᱲᱫᱟᱹᱝ ᱠᱟᱱ ᱛᱟᱞᱮᱭᱟ᱾ ᱛᱚ ᱚᱱᱟᱜᱮ ᱥᱚᱡᱟ ᱞᱟᱹᱜᱤᱫ ᱠᱚ ᱦᱮᱡ ᱠᱟᱱᱟ, ᱡᱚᱛᱚ ᱦᱚᱲ ᱠᱚ ᱦᱮᱡ ᱠᱟᱱᱟ᱾ ᱟᱫᱚ ᱤᱧ ᱦᱚᱸᱧ ᱦᱮᱡ ᱠᱟᱱ ᱛᱟᱦᱮᱱᱟ, ᱠᱤᱱᱛᱩ ᱚᱱᱟ ᱯᱷᱳᱱ ᱵᱟᱹᱧ ᱟᱹᱜᱩ ᱟᱠᱟᱫ ᱛᱟᱦᱮᱱ ᱛᱮ ᱟᱨᱚ ᱯᱷᱤᱨ ᱥᱮ ᱠᱷᱚᱡ ᱯᱷᱳᱱ ᱟᱹᱜᱩᱧ ᱪᱟᱞᱟᱣ ᱮᱱᱟ ᱟᱨ ᱥᱚᱡᱟᱣ ᱠᱤᱫᱤᱧ ᱡᱮ ᱟᱯᱮ ᱠᱚᱦᱚᱸᱧ ᱩᱫᱩᱜ ᱟᱯᱮ ᱞᱮᱜᱮ, ᱚᱱᱟ ᱦᱚᱛᱮᱡ ᱛᱮ᱾ ᱡᱚᱛᱚ ᱦᱚᱲ ᱞᱟᱦᱟ ᱛᱮᱱᱟᱜ ᱵᱷᱤᱰᱤᱭᱳ ᱠᱚᱨᱮ ᱯᱮ ᱧᱮᱞ ᱠᱟᱜ ᱜᱮᱭᱟ ᱚᱠᱟ ᱴᱷᱮᱡ ᱵᱟᱲᱜᱮ ᱛᱟᱞᱮ᱾ ᱛᱚ ᱦᱚᱸᱜᱼᱚᱭ ᱱᱚᱣᱟ ᱥᱟᱭᱤᱰ ᱨᱮ ᱛᱟᱞᱮ ᱵᱟᱲᱜᱮ, ᱟᱨ ᱛᱮᱦᱮᱧ ᱫᱚ ᱵᱟᱲᱜᱮ ᱩᱞᱴᱟᱹᱣ ᱠᱟᱱᱟ, ᱟᱫᱚ ᱚᱱᱟ ᱦᱚᱛᱮᱡ ᱛᱮ ᱟᱞᱮ ᱵᱟᱲᱜᱮ ᱴᱷᱤᱠ ᱞᱮ ᱦᱮᱡ ᱠᱟᱱ ᱛᱟᱦᱮᱱᱟ᱾ ᱩᱱᱠᱩ ᱡᱚᱛᱚ ᱦᱚᱲ ᱯᱮ ᱧᱮᱞ ᱫᱟᱲᱮᱭᱟᱠᱚ ᱠᱟᱱ ᱜᱮᱭᱟ, ᱵᱟᱲᱜᱮ ᱴᱷᱤᱠ ᱨᱮ ᱵᱮᱥᱛᱚ ᱢᱮᱱᱟᱜ ᱠᱚᱣᱟ᱾ ᱟᱫᱚ ᱤᱧ ᱦᱚᱸᱧ ᱦᱮᱡ ᱠᱟᱱ ᱛᱟᱦᱮᱱᱟ, ᱠᱤᱱᱛᱩ ᱵᱟᱲᱜᱮ ᱮᱢᱚᱱ ᱵᱷᱟᱵᱮ ᱩᱞᱴᱟᱹᱣ ᱠᱟᱱ ᱛᱟᱞᱮ ᱛᱟᱦᱮᱱᱟ, ᱟᱫᱚ ᱱᱤᱛᱚᱜ ᱢᱚᱴᱟᱢᱩᱴᱤ ᱡᱟᱦᱟᱸ ᱞᱮᱠᱟ ᱞᱮ ᱮᱰᱡᱟᱥᱴ ᱠᱟᱫᱟ᱾ ᱟᱫᱚ ᱚᱱᱟᱛᱮᱧ ᱥᱚᱪᱟᱣ ᱠᱮᱫᱟ ᱡᱮ ᱱᱚᱣᱟ ᱥᱤᱱ ᱮᱠᱴᱩ ᱟᱯᱮ ᱠᱚᱦᱚᱸ ᱮᱠᱴᱩᱧ ᱩᱫᱩᱜ ᱟᱯᱮ ᱞᱮᱜᱮ ᱪᱮᱫ ᱞᱮᱠᱟ ᱠᱟᱛᱮ ᱵᱟᱲᱜᱮ ᱞᱮ ᱴᱷᱤᱠ ᱫᱟ᱾ ᱟᱨ ᱱᱚᱜᱼᱚᱭ ᱱᱚᱣᱟ ᱡᱟᱦᱟᱸ ᱱᱚᱣᱟ ᱥᱟᱜ ᱫᱷᱟᱨᱮ ᱨᱮ ᱱᱚᱱᱛᱮ ᱯᱩᱨᱟᱹ ᱱᱚᱱᱛᱮ ᱜᱮ ᱜᱩᱲᱫᱟᱹᱝ ᱦᱮᱡ ᱠᱟᱱ ᱛᱟᱦᱮᱱᱟ᱾ ᱱᱚᱱᱛᱮ ᱜᱮ ᱥᱚᱵ ᱩᱞᱴᱟᱹᱣ ᱠᱟᱱ ᱛᱟᱦᱮᱱᱟ, ᱛᱚ ᱵᱚᱦᱩ ᱠᱚᱥᱴᱚ ᱠᱟᱛᱮ ᱱᱚᱝᱠᱟ ᱛᱮᱞᱮ ᱥᱚᱡᱟ ᱠᱮᱫᱟ᱾ ᱟᱫᱚ ᱚᱱᱟ ᱠᱚᱫᱚ ᱵᱟᱹᱧ ᱩᱫᱩᱜ ᱫᱟᱲᱮ ᱟᱠᱟᱫ ᱯᱮᱭᱟ᱾ ᱱᱤᱛᱚᱜ ᱵᱟᱲᱜᱮ ᱵᱚᱞᱚ ᱠᱟᱛᱮ ᱵᱚᱱ ᱧᱮᱞ ᱞᱮᱜᱮ᱾ ᱛᱚ ᱯᱨᱚᱛᱷᱚᱢ ᱢᱟᱢᱟ ᱜᱚᱵᱚᱱ ᱧᱮᱞ ᱞᱟᱭ ᱜᱮ ᱟᱨᱚ ᱪᱮᱫ ᱠᱚᱭ ᱧᱟᱢ ᱠᱟᱫᱟᱭ᱾ ᱵᱟᱲᱜᱮ ᱨᱮ ᱞᱟᱦᱟᱛᱮ ᱵᱷᱚᱨᱵᱷᱚᱴᱤ ᱫᱚ ᱵᱟᱝ ᱛᱟᱦᱮᱸ ᱠᱟᱱᱟ, ᱠᱤᱱᱛᱩ ᱢᱟᱢᱤ ᱛᱟᱠᱚ ᱵᱷᱚᱨᱵᱷᱚᱴᱤ ᱠᱚ ᱨᱚᱦᱚᱭ ᱠᱟᱫᱟ᱾ ᱟᱫᱚ ᱱᱚᱜᱼᱚᱭ ᱦᱩᱭ ᱠᱟᱱᱟ ᱵᱟᱨᱭᱟ ᱯᱮᱭᱟ᱾ ᱟᱫᱚ ᱞᱟᱦᱟ ᱛᱮᱦᱚᱸ ᱟᱭᱢᱟ ᱜᱩᱞᱟᱱ ᱛᱟᱦᱮᱸ ᱠᱟᱱᱟ, ᱠᱤᱱᱛᱩ ᱵᱟᱹᱧ ᱢᱮᱱᱫᱟ ᱱᱤᱛᱚᱜ ᱫᱚ ᱵᱟᱲᱜᱮ ᱨᱮᱱᱟᱜ ᱥᱮ ᱢᱟᱱᱮ ᱪᱮᱫ ᱤᱧ ᱢᱮᱱᱟ, ᱡᱚᱛᱚ ᱠᱤᱪᱷᱩ ᱨᱚᱸᱜᱚ ᱪᱟᱵᱟᱣ ᱠᱟᱱᱟ᱾ ᱟᱫᱚ ᱡᱟᱦᱟᱸ ᱥᱮᱥ ᱢᱮᱥ ᱥᱚᱵᱽᱡᱤ ᱠᱚ ᱢᱮᱱᱟᱜᱼᱟ, ᱟᱫᱚ ᱚᱱᱟ ᱠᱚᱜᱮ ᱢᱮᱱᱟᱜᱼᱟ ᱱᱤᱛ ᱫᱚ᱾ ᱢᱟᱢᱟ ᱜᱚ, ᱛᱤᱱᱟᱹᱜ ᱵᱚᱨᱵᱚᱴᱤᱢ ᱧᱟᱢ ᱠᱮᱫᱟ? ᱤᱧ ᱧᱟᱢ ᱠᱮᱫᱟ ᱵᱟᱨ ᱜᱟᱱᱰᱟ ᱧᱟᱢ᱾ ᱵᱟᱨ ᱜᱟᱱᱰᱟᱭ ᱧᱟᱢ ᱠᱟᱫᱟᱭ᱾ ᱟᱨ ᱱᱚᱱᱛᱮ ᱫᱚ ᱚᱱᱟ ᱠᱚᱞᱢᱤ ᱥᱟᱠ ᱫᱚᱯᱮ ᱫᱤᱥᱟᱹᱭᱮᱫ ᱠᱟᱱ ᱜᱮᱭᱟ ᱛᱚ, ᱢᱤᱫ ᱫᱷᱟᱣ ᱱᱚᱰᱮ ᱠᱚᱞᱢᱤ ᱥᱟᱠ ᱛᱤᱭᱳᱜ ᱤᱧ ᱦᱮᱡ ᱞᱮᱱᱟ, ᱱᱚᱰᱮ ᱠᱷᱚᱡ ᱤᱧ ᱤᱫᱤ ᱠᱮᱫᱟ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱵᱷᱤᱱᱰᱤ ᱫᱟᱨᱮ᱾ ᱱᱚᱣᱟ ᱵᱷᱤᱱᱰᱤ ᱫᱟᱨᱮ ᱠᱷᱚᱡ ᱦᱚᱸ ᱵᱷᱤᱱᱰᱤ ᱠᱚᱞᱮ ᱡᱚᱢ ᱠᱮᱫ ᱜᱮᱭᱟ, ᱟᱫᱚ ᱪᱟᱵᱟᱭᱮᱱᱟ ᱱᱤᱛᱚᱜ ᱫᱚ᱾ ᱟᱨ ᱵᱟᱲᱜᱮ ᱨᱮ ᱡᱟᱦᱟᱸ ᱛᱤᱱᱟᱹᱜ ᱢᱟᱹᱨᱤᱪ ᱫᱟᱨᱮ ᱛᱟᱦᱮᱸ ᱠᱟᱱᱟ, ᱡᱚᱛᱚ ᱢᱟᱹᱨᱤᱪ ᱫᱟᱨᱮ ᱨᱮᱜᱮ ᱫᱚᱢᱮ ᱠᱟᱛᱮ ᱢᱟᱹᱨᱤᱪ ᱦᱩᱭ ᱠᱟᱱᱟ᱾ ᱱᱚᱜᱼᱚᱭ ᱱᱚᱰᱮ ᱢᱤᱫᱴᱮᱡ ᱢᱟᱹᱨᱤᱪ ᱫᱟᱨᱮ, ᱛᱟᱨᱯᱚᱨ ᱚᱱᱛᱮ ᱠᱚᱨᱮ ᱦᱚᱸ ᱦᱟᱱᱮ ᱠᱚᱨᱮ ᱛᱤᱱᱟᱹᱜ ᱢᱟᱹᱨᱤᱪ ᱫᱟᱨᱮ᱾ ᱱᱚᱜᱼᱚᱭ ᱛᱤᱱᱟᱹᱜ ᱜᱟᱱ ᱢᱟᱹᱨᱤᱪ ᱡᱚ ᱠᱟᱱᱟ᱾ ᱟᱵᱟᱨ ᱦᱟᱱᱛᱮ ᱦᱚᱸ ᱢᱟ ᱡᱟᱦᱟᱸ ᱥᱮᱫ ᱢᱮᱱᱟᱭᱟ, ᱚᱱᱛᱮ ᱦᱚᱸ ᱫᱚᱢᱮ ᱜᱟᱱ ᱢᱟᱹᱨᱤᱪ ᱫᱟᱨᱮ ᱢᱮᱱᱟᱜᱼᱟ, ᱚᱸᱰᱮ ᱦᱚᱸ ᱫᱚᱢᱮ ᱢᱟᱹᱨᱤᱪ ᱡᱚ ᱠᱟᱱᱟ᱾ ᱠᱟᱨᱞᱟ ᱜᱚᱜ ᱫᱚ ᱦᱩᱭ ᱠᱟᱱᱟ, ᱟᱵᱟᱨ ᱱᱚᱣᱟ ᱠᱚᱨᱮ ᱧᱮᱞ ᱫᱟ ᱫᱚᱢᱮ ᱞᱟᱹᱴᱩ ᱞᱟᱹᱴᱩ ᱜᱮᱭᱟ, ᱟᱫᱚ ᱡᱩᱫᱤ ᱛᱟᱦᱮᱱ ᱠᱷᱟᱡ ᱦᱟᱲᱟᱢᱚᱜᱼᱟ᱾ ᱛᱚ ᱜᱚᱜ ᱠᱟᱜ ᱞᱟᱹᱜᱤᱫ ᱚᱲᱟᱜ ᱜᱮ ᱤᱫᱤ ᱠᱟᱜᱼᱟ᱾ ᱫᱚᱢᱮ ᱜᱟᱱ ᱠᱟᱨᱞᱟ ᱡᱚ ᱠᱟᱱᱟ, ᱫᱚᱢᱮ᱾ ᱛᱤᱱᱟᱹᱜ ᱜᱟᱱ ᱞᱮ ᱛᱤᱭᱟᱹᱜ ᱠᱟᱫᱟ, ᱮᱠᱷᱚᱱ ᱟᱨᱚ ᱢᱮᱱᱟᱜ ᱜᱮᱭᱟ᱾ ᱱᱚᱜᱼᱚᱭ ᱱᱚᱣᱟᱴᱟᱜ ᱠᱟᱨᱞᱟ ᱢᱚᱪᱟ ᱯᱟᱠᱟᱜ ᱠᱟᱱ ᱛᱟᱦᱮᱱᱟ᱾ ᱟᱨᱚ ᱢᱮᱱᱟᱜᱼᱟ᱾ ᱵᱷᱤᱛᱟᱹᱨ ᱠᱚᱨᱮ ᱢᱮᱱᱟᱜ ᱜᱮᱭᱟ, ᱠᱤᱱᱛᱩ ᱩᱱᱟᱹᱜ ᱫᱚ ᱵᱟᱝ ᱧᱮᱞᱚᱜ ᱠᱟᱱᱟ᱾ ᱡᱟᱦᱟᱸ ᱠᱚ ᱥᱟᱢᱟᱝ ᱠᱚᱨᱮ ᱧᱮᱞᱚᱜ ᱠᱟᱱᱟ, ᱚᱱᱟ ᱠᱚ ᱜᱚᱜ ᱠᱟᱜ ᱦᱩᱭᱩᱜ ᱠᱟᱱᱟ᱾ ᱛᱚ ᱱᱤᱛᱚᱜ ᱥᱚᱵ ᱢᱮᱥᱟᱞ ᱢᱮᱥᱟᱞ ᱛᱮ ᱟᱞᱮ ᱟᱲᱟᱜ ᱞᱮ ᱥᱤᱫ ᱤᱫᱤᱭᱮᱫᱟ, ᱛᱤᱠᱤᱭᱟᱞᱮ᱾ ᱛᱚ ᱱᱚᱣᱟ ᱥᱚᱵᱽᱡᱤ ᱠᱚᱫᱚ ᱱᱤᱛᱚᱜ ᱫᱚ ᱢᱟᱢᱟ ᱜᱚ ᱚᱲᱟᱜ ᱤᱫᱤᱭᱟᱭ, ᱩᱛᱩᱭᱟᱭ᱾ ᱢᱟᱢᱟ ᱜᱚ ᱜᱮᱵᱚᱱ ᱩᱛᱩ ᱦᱚᱪᱚᱭᱮᱭᱟ, ᱩᱱᱤᱭᱟᱜ ᱩᱛᱩ ᱫᱚ ᱢᱚᱡᱽ ᱜᱮ ᱥᱤᱵᱤᱞᱟ᱾ ᱦᱮᱸ, ᱩᱱᱤᱭᱟᱜ ᱩᱛᱩ ᱫᱚ ᱢᱚᱡᱽ ᱜᱮ ᱥᱤᱵᱤᱞᱟ᱾ ᱛᱚ ᱜᱟᱛᱮ ᱠᱚ, ᱱᱚᱣᱟ ᱟᱲᱟᱜ ᱫᱚ ᱟᱞᱮ ᱥᱮᱫ ᱫᱚ ᱰᱷᱟᱹᱵᱩᱣᱟᱹ ᱜᱟᱹᱫᱷᱟᱹᱨᱤ ᱠᱚ ᱢᱮᱱᱟ, ᱟᱯᱮ ᱥᱮᱫ ᱪᱮᱫ ᱠᱚ ᱢᱮᱱᱟ ᱮᱠᱴᱩ ᱠᱚᱢᱮᱱᱴ ᱠᱟᱛᱮ ᱡᱟᱱᱟᱣᱤᱧ ᱯᱮ᱾ ᱛᱚ ᱱᱚᱣᱟ ᱠᱚ ᱟᱲᱟᱜ ᱫᱚ ᱵᱟᱝ, ᱥᱚᱵ ᱢᱮᱥᱟᱞ ᱢᱮᱥᱟᱞ ᱛᱮᱜᱮ ᱟᱲᱟᱜ ᱥᱤᱫ ᱤᱫᱤ ᱦᱩᱭᱩᱜ ᱠᱟᱱᱟ, ᱠᱟᱨᱚᱱ ᱢᱮᱥᱟᱞ ᱢᱮᱥᱟᱞ ᱵᱟᱲᱜᱮ ᱨᱮᱱᱟᱜ ᱟᱲᱟᱜ ᱫᱚ ᱫᱚᱢᱮ ᱥᱤᱵᱤᱞᱟ᱾ ᱫᱚᱢᱮ ᱠᱤᱪᱷᱩ ᱟᱲᱟᱜ ᱦᱩᱭ ᱠᱟᱱᱟ ᱵᱟᱲᱜᱮ ᱨᱮ ᱟᱡ ᱛᱮᱜᱮ᱾ ᱱᱚᱣᱟ ᱠᱚᱫᱚ ᱟᱞᱮ ᱫᱚ ᱢᱤᱫᱴᱮᱱ ᱦᱚᱸ ᱵᱟᱞᱮ ᱨᱚᱦᱚᱭ ᱠᱟᱫᱟ᱾ ᱦᱮᱸ, ᱱᱚᱜᱼᱚᱭ ᱱᱚᱣᱟ ᱫᱚ ᱵᱚᱨᱚᱝ ᱪᱚ ᱨᱚᱦᱚᱭ ᱟᱲᱟᱜ ᱠᱟᱱ ᱜᱮᱭᱟ᱾ ᱱᱚᱣᱟ ᱫᱚ ᱚᱱᱮ ᱯᱮ ᱧᱮᱞ ᱞᱮᱫ ᱦᱟᱱᱟ ᱞᱟᱦᱟ ᱛᱮᱱᱟᱜ ᱵᱟᱲᱜᱮ ᱨᱮᱱᱟᱜ ᱵᱷᱤᱰᱤᱭᱳ ᱠᱚᱛᱮ ᱱᱚᱣᱟ ᱠᱚ ᱵᱟᱹᱧ ᱤᱫᱤᱭᱮᱫ ᱠᱟᱱ ᱛᱟᱦᱮᱱᱟ, ᱠᱚᱞᱢᱤ ᱞᱚᱛᱟ᱾ ᱱᱚᱣᱟ ᱫᱚ ᱵᱚᱨᱚᱝ ᱪᱚ ᱞᱟᱦᱟ ᱛᱮᱱᱟᱜ ᱠᱟᱱ ᱜᱮᱭᱟ᱾ ᱟᱨ ᱢᱟᱱᱮ ᱱᱟᱣᱟ ᱛᱮᱫᱚ ᱟᱲᱟᱜ ᱫᱚ ᱚᱱᱛᱮ ᱛᱷᱚᱲᱟ ᱯᱟᱴ ᱟᱲᱟᱜ ᱮᱨ ᱦᱩᱭ ᱠᱟᱱᱟ᱾ ᱟᱨ ᱪᱮᱫ ᱟᱲᱟᱜ ᱵᱚᱱ ᱮᱨ ᱠᱟᱫᱟ? ᱤᱱᱟᱹᱜᱮ᱾ ᱱᱟᱣᱟ ᱛᱮᱫᱚ ᱠᱷᱟᱹᱞᱤ ᱯᱟᱴ ᱟᱲᱟᱜ ᱜᱮ ᱮᱨ ᱦᱩᱭ ᱠᱟᱱᱟ, ᱚᱱᱱᱚ ᱠᱤᱪᱷᱩ ᱫᱚ ᱵᱟᱝ᱾ ᱢᱟᱢᱟ ᱜᱚᱭ ᱢᱮᱱᱫᱟ ᱱᱚᱣᱟ ᱢᱟᱹᱨᱤᱪ ᱫᱚ ᱪᱚᱴ ᱥᱮᱫ ᱡᱚ ᱠᱟᱱᱟ᱾ ᱦᱮᱸ ᱛᱚ, ᱢᱟᱹᱨᱤᱪ ᱫᱚ ᱞᱟᱛᱟᱨ ᱥᱮᱫ ᱜᱮᱛᱚ ᱡᱚᱜ ᱛᱮ, ᱱᱚᱣᱟ ᱫᱚ ᱪᱚᱴ ᱥᱮᱫ ᱡᱚ ᱠᱟᱱᱟ᱾ ᱦᱮᱞᱳ, ᱦᱮᱞᱳ᱾ ᱦᱮᱸ, ᱢᱚᱡᱽ ᱜᱮᱭᱟ ᱯᱮ? ᱦᱮᱸ ᱛᱚ, ᱮᱱᱟ ᱟᱨ ᱫᱟᱜ ᱠᱮᱫᱟ ᱚᱱᱛᱮ? ᱟᱞᱮ ᱵᱟᱲᱜᱮ ᱠᱷᱚᱡ ᱱᱤᱛᱚᱜ ᱠᱤᱪᱷᱩ ᱵᱤᱞᱟᱹᱛᱤ, ᱵᱮᱸᱜᱟᱲ ᱟᱨ ᱛᱟᱨᱯᱚᱨᱮ ᱢᱟᱹᱨᱤᱪ ᱟᱨ ᱠᱟᱨᱞᱟ, ᱚᱱᱟ ᱠᱚ ᱜᱚᱜ ᱦᱩᱭᱱᱟ᱾ ᱟᱨ ᱱᱤᱛᱚᱜ ᱫᱚ ᱠᱷᱟᱹᱞᱤ ᱥᱟᱠ ᱠᱚ ᱜᱚᱜ ᱦᱩᱭᱩᱜ ᱠᱟᱱᱟ, ᱟᱲᱟᱜ ᱠᱚ, ᱤᱱᱟᱹ ᱠᱚᱜᱮ᱾ ᱟᱫᱚ ᱦᱟᱱᱟ ᱞᱟᱞ ᱟᱲᱟᱜ ᱮᱠᱴᱩ ᱜᱚᱫᱟ᱾ ᱮᱱᱟ ᱱᱚᱛᱮ ᱦᱚᱸᱛᱚ ᱫᱚᱢᱮ ᱫᱟᱜ ᱠᱟᱫᱟ, ᱦᱟᱱᱟ ᱵᱟᱲᱜᱮ ᱠᱚ ᱮᱠᱫᱚᱢ ᱚᱵᱚᱨ ᱪᱟᱵᱟᱣ ᱟᱠᱟᱱ ᱫᱚ᱾ ᱵᱟᱲᱜᱮ ᱨᱮᱠᱚ ᱜᱤᱛᱤᱡ ᱠᱟᱱᱟ᱾ ᱛᱚ ᱪᱚ, ᱛᱮᱦᱮᱧ ᱞᱟᱹᱜᱤᱫ ᱫᱚ ᱤᱱᱟᱹᱜ ᱜᱮ᱾ ᱱᱚᱣᱟ ᱠᱚᱜᱮ ᱵᱚᱱ ᱛᱤᱠᱤ ᱞᱮᱜᱮ᱾ ᱚᱱᱟ ᱡᱟᱦᱟᱸ ᱥᱚᱵᱽᱡᱤ ᱠᱚ, ᱚᱱᱟ ᱠᱚᱫᱚ ᱟᱫᱚ ᱥᱚᱵᱽᱡᱤ ᱠᱚᱫᱚ ᱛᱮᱦᱮᱧ ᱫᱚ ᱵᱟᱝ ᱤᱭᱟᱹ ᱦᱩᱭᱩᱜᱼᱟ᱾ ᱡᱩᱫᱤ ᱢᱟᱢᱟ ᱜᱚ ᱡᱩᱫᱤ ᱩᱛᱩᱭ ᱠᱷᱟᱡ ᱩᱛᱩᱭᱟ, ᱤᱧ ᱫᱚ ᱟᱫᱚ ᱵᱟᱹᱧ ᱩᱛᱩᱭᱟ ᱛᱮᱦᱮᱧ ᱫᱚ᱾ ᱱᱚᱣᱟ ᱟᱲᱟᱜ ᱠᱷᱟᱹᱞᱤᱧ ᱛᱤᱠᱤᱭᱟ᱾ ᱛᱚ ᱫᱮᱞᱟ, ᱩᱰᱩᱝ ᱞᱮᱱ ᱜᱮᱵᱚᱱ᱾ ᱫᱟᱲᱮᱭᱟᱜ ᱛᱤᱧᱟᱹ ᱯᱮ, ᱩᱱᱟᱹᱜ ᱫᱤᱱ ᱠᱷᱚᱡ ᱵᱟᱲᱜᱮ ᱵᱟᱹᱧ ᱩᱫᱩᱜ ᱟᱠᱟᱫ ᱯᱮᱭᱟ, ᱛᱤᱱᱟᱹᱜ ᱜᱟᱡᱟᱲ ᱠᱟᱱᱟ, ᱧᱮᱞ ᱫᱟᱲᱮᱭᱟᱜ ᱜᱮᱭᱟ ᱯᱮ ᱵᱟᱲᱜᱮ᱾ ᱛᱚ ᱢᱤᱫ ᱫᱤᱱ ᱱᱚᱣᱟ ᱵᱟᱲᱜᱮ ᱥᱚᱵ ᱥᱟᱯᱷᱟᱭ ᱦᱩᱭᱩᱜᱼᱟ, ᱱᱚᱣᱟ ᱜᱟᱡᱟᱲ ᱠᱚ᱾ ᱠᱟᱨᱚᱱ ᱱᱚᱝᱠᱟ ᱜᱟᱡᱟᱲ ᱜᱮ ᱛᱟᱦᱮᱱ ᱠᱷᱟᱡ ᱫᱚ ᱵᱤᱧ ᱠᱚᱠᱚ ᱦᱤᱡᱩᱜᱼᱟ, ᱟᱨᱚ ᱵᱚᱦᱩ ᱠᱤᱪᱷᱩ ᱜᱮ᱾ ᱫᱮᱞᱟ, ᱪᱟᱞᱟᱣ ᱞᱮᱱ ᱜᱮᱵᱚᱱ ᱟᱫᱚ᱾ ᱟᱨ ᱦᱚᱸᱜᱼᱚ ᱱᱚᱰᱮ, ᱦᱚᱸᱜᱼᱚ ᱱᱚᱣᱟ ᱠᱚᱨᱮ ᱦᱚᱸ ᱫᱚᱢᱮ ᱢᱟᱹᱨᱤᱪ ᱫᱟᱨᱮ ᱢᱮᱱᱟᱜᱼᱟ, ᱛᱤᱱᱟᱹᱜ ᱢᱟᱹᱨᱤᱪ ᱡᱚ ᱠᱟᱱᱟ᱾ ᱚ, ᱤᱧ ᱟᱲᱟᱜ ᱥᱮᱫ ᱤᱧ ᱦᱤᱡᱩᱜ ᱠᱟᱱᱟ᱾ ᱱᱤᱛᱚᱜ ᱫᱚ ᱚᱲᱟᱜ ᱦᱮᱡ ᱮᱱᱟᱞᱮ᱾ ᱱᱚᱣᱟ ᱠᱚ ᱤᱫᱤ ᱠᱟᱛᱮ ᱯᱨᱚᱛᱷᱚᱢ ᱥᱟᱞᱟ ᱦᱩᱭᱩᱜᱼᱟ, ᱛᱟᱨᱯᱚᱨᱮ ᱟᱹᱨᱩᱵ ᱦᱩᱭᱩᱜᱼᱟ, ᱛᱟᱨᱯᱚᱨᱮ ᱱᱤᱛᱚᱜ ᱢᱟᱢᱟ ᱠᱚ ᱥᱚᱵ ᱮ ᱜᱮᱫ ᱨᱮᱰᱤ ᱠᱟᱫᱟ, ᱱᱚᱣᱟ ᱠᱚᱧ ᱟᱹᱨᱩᱵ ᱨᱮᱰᱤ ᱟᱫᱮᱭᱟ᱾ ᱱᱚᱣᱟ ᱵᱷᱚᱨᱵᱷᱩᱴᱤ ᱟᱨ ᱵᱮᱸᱜᱟᱲ ᱟᱨ ᱵᱤᱞᱟᱹᱛᱤ ᱢᱮᱱᱟᱜᱼᱟ, ᱱᱚᱣᱟ ᱫᱚ ᱥᱚᱵ ᱵᱟᱲᱜᱮ ᱨᱮᱱᱟᱜ ᱥᱚᱵᱽᱡᱤ ᱠᱟᱱ ᱜᱮᱭᱟ᱾ ᱱᱤᱡᱮᱨ ᱵᱟᱲᱜᱮ ᱨᱮᱱᱟᱜ ᱨᱚᱦᱚᱭ ᱡᱚᱢ ᱢᱚᱡᱟ ᱜᱮ ᱟᱞᱟᱫᱟ᱾ ᱛᱚ ᱢᱟᱢᱟ ᱜᱚ ᱱᱤᱛᱚᱜ ᱪᱚᱸᱫᱟᱭ ᱞᱟᱹᱜᱤᱫ᱾ ᱢᱟᱢᱟ ᱜᱚ ᱪᱚᱸᱫᱟᱭ ᱢᱮ, ᱢᱟᱢᱟ ᱜᱚ ᱜᱮ ᱥᱤᱵᱤᱞᱟ ᱩᱛᱩ᱾ ᱦᱮᱸ, ᱵᱟᱝ ᱦᱟᱸᱜ ᱠᱟᱹᱴᱩᱵ ᱠᱷᱟᱱ ᱡᱚᱢ ᱦᱟᱸᱜ᱾ ᱛᱚ ᱠᱟᱹᱴᱩᱵ ᱤᱧ ᱡᱚᱢ ᱜᱮᱭᱟ ᱛᱚ᱾ ᱢᱟᱢᱟ ᱜᱚ ᱫᱚ ᱱᱚᱰᱮ ᱵᱷᱟᱹᱡᱤᱭᱮᱫᱟᱭ᱾ ᱢᱟᱢᱟ ᱜᱚ, ᱪᱮᱫ ᱟᱹᱞᱩ ᱟᱛᱮᱢ ᱵᱷᱟᱹᱡᱤᱭᱟ? ᱥᱤᱫᱷᱟᱹ ᱟᱹᱞᱩ ᱟᱛᱮ? ᱱᱚᱜᱼᱚᱭ ᱥᱤᱫᱷᱟᱹ ᱟᱹᱞᱩ ᱥᱟᱞᱟᱣ ᱠᱟᱫᱟ᱾ ᱱᱚᱣᱟ ᱥᱤᱫᱷᱟᱹ ᱟᱹᱞᱩ ᱟᱛᱮ ᱜᱮ ᱛᱮᱦᱮᱧ ᱫᱚ ᱵᱷᱟᱹᱡᱤ ᱦᱩᱭᱩᱜᱼᱟ᱾ ᱟᱨ ᱢᱟ ᱫᱚ ᱱᱚᱰᱮ ᱢᱚᱥᱞᱟ ᱠᱚ ᱯᱤᱥᱟᱹᱣ ᱮᱫᱟ᱾ ᱢᱚᱥᱞᱟ ᱵᱚᱞᱛᱮ ᱟᱫᱟ, ᱨᱚᱥᱩᱱ, ᱯᱮᱸᱭᱟᱡᱽ ᱟᱨ ᱢᱟᱹᱨᱤᱪ, ᱱᱚᱣᱟ ᱵᱟᱲᱜᱮ ᱨᱮᱱᱟᱜ ᱢᱟᱹᱨᱤᱪ ᱠᱟᱱ ᱜᱮᱭᱟ᱾ ᱛᱚ ᱱᱚᱣᱟ ᱠᱚ ᱨᱤᱫ ᱮᱫᱟ ᱱᱤᱛᱚᱜ, ᱚᱱᱟᱨᱮ ᱩᱛᱩ ᱨᱮ ᱞᱟᱜᱟᱣᱟᱜ ᱞᱟᱹᱜᱤᱫ᱾ ᱦᱮᱸ, ᱵᱟᱝ ᱡᱷᱟᱞᱚᱜᱼᱟ᱾ ᱦᱮᱸ᱾ ᱟᱢ ᱜᱮ ᱦᱟᱸᱜ ᱨᱮᱸᱜᱮᱡ ᱢᱮᱭᱟ, ᱫᱚᱦᱚ ᱠᱟᱜ ᱢᱮ᱾ ᱱᱮ ᱢᱚᱥᱞᱟ ᱠᱚᱧ ᱞᱟᱜᱟᱣᱟᱜ ᱜᱮ, ᱵᱩᱡᱷᱟᱹᱣ᱾ ᱛᱚ ᱱᱤᱛᱚᱜ ᱫᱚ ᱥᱚᱵ ᱢᱚᱥᱞᱟ ᱠᱚ ᱞᱟᱜᱟᱣ ᱠᱟᱛᱮ, ᱥᱟᱥᱟᱝ ᱵᱩᱞᱩᱝ ᱠᱚ ᱞᱟᱜᱟᱣ ᱠᱟᱛᱮ ᱫᱟᱜ ᱮ ᱫᱩᱞ ᱟᱫᱟᱭ᱾ ᱱᱚᱣᱟ ᱦᱮᱰᱮᱡ ᱞᱮᱱ ᱠᱷᱟᱡ ᱜᱮ ᱟᱫᱚ ᱟᱬᱜᱚᱭᱟ᱾ ᱟᱫᱚ ᱦᱮᱰᱮᱡ ᱞᱮᱱ ᱠᱷᱟᱡ ᱜᱮ, ᱟᱫᱚ ᱤᱥᱤᱱ ᱞᱮᱱ ᱠᱷᱟᱡ ᱜᱮ ᱟᱬᱜᱚᱭᱟ᱾ ᱢᱟᱢᱟ ᱜᱚ ᱩᱛᱩᱭ ᱫᱚ ᱴᱮᱥᱴᱤ ᱫᱚ ᱦᱩᱭᱩᱜ ᱜᱮᱭᱟ᱾ ᱢᱟᱢᱟ ᱜᱚ ᱩᱛᱩᱭ ᱫᱚ ᱦᱟᱸᱜ ᱠᱚᱨᱟᱭ ᱦᱚᱸᱞᱮ ᱡᱚᱢ ᱪᱟᱵᱟᱭᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ, ᱤᱧᱟᱹᱜ ᱟᱲᱟᱜ ᱛᱤᱠᱤ ᱦᱚᱸ ᱦᱩᱭᱱᱟ᱾ ᱛᱚ ᱚᱱᱟ ᱵᱮᱸᱜᱟᱲ ᱫᱚ ᱢᱟᱢᱟ ᱜᱚ ᱩᱛᱩ ᱠᱮᱫᱟ ᱟᱨ ᱟᱲᱟᱜ ᱫᱚ ᱤᱧᱤᱧ ᱛᱤᱠᱤ ᱠᱮᱫᱟ᱾ ᱛᱚ ᱯᱟᱥᱮ ᱨᱮ ᱛᱤᱸᱜᱩ ᱟᱠᱟᱱ ᱛᱮ ᱚᱱᱟ ᱫᱚ ᱟᱞᱚᱯᱮ ᱢᱮᱱᱟ ᱡᱮ ᱩᱱᱤ ᱜᱤᱧ ᱵᱷᱟᱹᱡᱤ ᱦᱚᱪᱚ ᱠᱮᱫᱮᱭᱟ, ᱤᱧ ᱜᱤᱧ ᱵᱷᱟᱹᱡᱤ ᱠᱮᱫᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱽ ᱠᱮᱫᱟ? ᱡᱚᱛᱚ ᱦᱚᱲ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱪᱮᱱᱮᱞ ᱟᱹᱣᱨᱤ ᱯᱮ ᱥᱟᱵᱥᱠᱨᱟᱭᱤᱵᱟ, ᱛᱟᱲᱟᱛᱟᱲᱤ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱞᱟᱹᱜᱤᱫ, ᱟᱨᱚ ᱵᱚᱱ ᱧᱟᱯᱟᱢᱟ ᱱᱚᱝᱠᱟᱱᱟᱜ ᱱᱟᱣᱟ ᱵᱷᱤᱰᱤᱭᱳ ᱨᱮ᱾ ᱛᱚ ᱛᱮᱦᱮᱧ ᱞᱟᱹᱜᱤᱫ ᱫᱚ ᱴᱟᱴᱟ᱾